ᱡᱟᱭ ᱦᱤᱱᱫ᱾ ᱣᱟᱦ, ᱵᱷᱮᱨᱤ ᱜᱩᱰ᱾ ᱛᱮᱦᱮᱧ ᱧᱮᱞ ᱠᱟᱫᱟᱢ ᱛᱟᱞᱟ ᱡᱟᱭ ᱦᱤᱱᱫ ᱫᱟᱭ᱾ ᱤᱥ, ᱤᱥ, ᱤᱥ᱾ ᱡᱟᱭ ᱦᱤᱱᱫ᱾ ᱩᱥᱟᱹᱨᱟᱭ ᱪᱟᱞᱟᱣ ᱜᱚᱫᱚᱜᱼᱟ ᱩᱱᱤ ᱚᱱᱟ ᱜᱚᱞᱤ ᱦᱟᱞᱟᱝ᱾ ᱛᱟᱦᱞᱮ ᱜᱟᱛᱮ ᱠᱚ, ᱦᱚᱞᱟ ᱞᱮ ᱪᱟᱞᱟᱣ ᱞᱮᱱᱟ ᱵᱟᱡᱟᱨ, ᱛᱮᱦᱮᱧ ᱫᱚ ᱥᱟᱨ ᱦᱤᱞᱳᱜ ᱥᱮᱛᱟᱜ ᱠᱟᱱᱟ᱾ ᱟᱫᱚ ᱥᱮᱛᱟᱜ ᱵᱮᱨᱮᱫ ᱛᱚᱨᱟ ᱵᱟᱹᱵᱩ ᱫᱚ ᱦᱟᱱᱮ ᱧᱮᱞ ᱯᱮ, ᱵᱚᱱᱫᱩᱠ ᱮ ᱥᱟᱵ ᱠᱮᱫᱟ᱾ क्या है बेटा? क्या है तुम्हारा? ᱟᱨ ᱧᱮᱞ ᱯᱮ ᱜᱟᱛᱮ ᱠᱚ, ᱟᱞᱮᱭᱟᱜ ᱨᱩᱢ ᱫᱚ ᱦᱚᱸᱜᱼᱚᱭ ᱱᱚᱝᱠᱟ ᱜᱮ ᱛᱟᱦᱮᱱ ᱛᱟᱞᱮᱭᱟ᱾ ᱛᱤᱱᱟᱹᱜ ᱤᱧ ᱥᱟᱦᱟᱣ ᱫᱟᱲᱮᱭᱟᱜᱼᱟ, ᱵᱟᱹᱧ ᱥᱟᱦᱟᱣ ᱫᱟᱲᱮᱭᱟᱜᱼᱟ ᱥᱮ, ᱱᱚᱜᱼᱚ ᱱᱚᱣᱟ ᱠᱤᱪᱨᱤᱡ ᱫᱚ ᱵᱟᱹᱧ ᱞᱚᱴᱚᱢ ᱫᱟᱲᱮᱭᱟᱜ ᱠᱟᱱᱟ᱾ ᱱᱩᱠᱤᱱ ᱵᱟᱱᱟᱨ ᱜᱤᱫᱽᱨᱟᱹ ᱟᱨ ᱢᱤᱫ ᱦᱚᱲ ᱢᱚᱛᱚ ᱫᱚ ᱮᱠᱞᱟ ᱫᱚ ᱦᱚᱸᱜᱼᱚᱭ ᱱᱚᱝᱠᱟ ᱜᱮ ᱪᱮᱫ ᱦᱚᱸ ᱵᱟᱹᱧ ᱥᱟᱦᱟᱣ ᱫᱟᱲᱮᱭᱟᱜᱼᱟ᱾ ᱟᱨ ᱥᱚᱢᱚᱭ ᱨᱮ ᱟᱨᱦᱚᱸ ᱨᱟᱜᱽ ᱟᱹᱠᱤᱱ᱾ ᱦᱚᱸᱜᱼᱚᱭ ᱱᱤᱛᱚᱜ ᱫᱚ ᱚᱱᱠᱟᱧ ᱪᱟᱪᱩ ᱵᱟᱲᱟᱭᱮᱫᱮ ᱠᱟᱱᱟ ᱜᱟᱛᱮ ᱠᱚ, ᱥᱮᱛᱟᱜ ᱨᱮ ᱪᱚ ᱵᱮᱨᱮᱫ ᱛᱚᱨᱟ ᱥᱚᱢᱚᱭ ᱠᱟᱱᱟ᱾ ᱦᱚᱸᱜᱼᱚᱭ᱾ ए बेटा, बंदूक तुमको क्या दिए बेटा? सरप्राइज तुम कैसे बोलते हैं? Surprise mummy. Surprise mummy. और हम छोटे थे तो और बर्थडे मिला था। हाँ, बर्थडे में सरप्राइज मिला था। हाँ। ᱡᱷᱟᱲᱩ ᱫᱚ ᱪᱮᱫ ᱞᱟᱹᱜᱤᱫ ᱱᱚᱰᱮ ᱟᱹᱜᱩ ᱠᱮᱫᱟ? झाड़ू यहाँ काहे लाया बेटा? ले जाओ ना। ᱦᱟᱱᱮ ᱪᱮᱫ ᱠᱚ ᱧᱮᱞᱚᱜ ᱠᱟᱱᱟ ᱭᱟ? ᱱᱚᱣᱟ ᱟᱭᱨᱚᱱ ᱫᱚ ᱜᱟᱛᱮ ᱠᱚᱧ ᱞᱟᱹᱭ ᱯᱮ ᱠᱟᱱᱟ, ᱵᱟᱹᱵᱩ ᱫᱚ ᱵᱚᱞᱮ ᱫᱚ ᱢᱤᱫ ᱴᱤᱣᱟᱹᱜ ᱴᱟᱣᱟᱜ ᱮ ᱫᱚᱦᱚᱭᱟ, ᱦᱟᱱᱛᱮ ᱱᱟᱛᱮᱭᱟᱭ᱾ ᱪᱮᱫ ᱮᱢ ᱢᱮᱱᱟ? ᱟᱨ ᱜᱤᱫᱽᱨᱟᱹ ᱥᱚᱸᱜᱮ ᱛᱟᱦᱮᱱ ᱫᱚ ᱦᱚᱸᱜᱼᱚᱭ ᱱᱚᱝᱠᱟ᱾ ᱱᱚᱜᱼᱚᱭ ᱱᱤᱛᱚᱜ ᱛᱤ ᱥᱟᱵ ᱠᱟᱫᱤᱧᱟ ᱜᱟᱛᱮ ᱠᱚ ᱱᱚᱜᱼᱚᱭ᱾ ᱟᱨ ᱤᱧ ᱪᱟᱪᱩ ᱵᱟᱲᱟᱭᱮᱫᱮ ᱠᱟᱱᱟ᱾ ᱟᱨ ᱥᱮᱛᱟᱜ ᱥᱚᱢᱚᱭ ᱠᱟᱱᱟ, 7 ᱵᱟᱡᱮ ᱞᱟᱜᱽᱵᱷᱟᱜᱽ ᱠᱟᱱᱟ᱾ ᱦᱟᱱᱮ ᱦᱟᱸᱰᱮ ᱜᱷᱟᱹᱲᱤ ᱚᱠᱟᱨᱮ 7:30 ᱦᱩᱭᱩᱜ ᱠᱟᱱᱟ, ᱦᱟᱱᱮ 7:30 ᱠᱷᱚᱡ ᱦᱚᱸ ᱯᱟᱨ ᱱᱟ ᱜᱟᱛᱮ ᱠᱚ᱾ ᱢᱟᱢ, ᱫᱚ ᱪᱮᱫ? ᱱᱚᱣᱟ ᱫᱚ, ᱱᱚᱣᱟ ᱥᱛᱷᱤᱛᱤ ᱯᱮ ᱧᱮᱞ ᱫᱟ᱾ ᱦᱚᱸᱜᱼᱚᱭ ᱱᱚᱣᱟ ᱥᱛᱷᱤᱛᱤ, ᱦᱚᱸᱜᱼᱚᱭ ᱚᱸᱰᱮ ᱦᱚᱸ ᱠᱤᱪᱨᱤᱡ ᱯᱩᱸᱡᱤ, ᱦᱚᱸᱜᱼᱚᱭ ᱚᱸᱰᱮ ᱦᱚᱸ ᱠᱤᱪᱨᱤᱡ ᱯᱩᱸᱡᱤ᱾ ᱱᱚᱣᱟ ᱫᱚ ᱮᱥᱠᱟᱨ ᱟᱭᱳ ᱦᱚᱲ, ᱮᱥᱠᱟᱨ ᱜᱚᱜᱚ ᱦᱚᱲ ᱟᱨ ᱵᱟᱨᱭᱟ ᱜᱤᱫᱽᱨᱟᱹ ᱨᱮᱱᱟᱜ ᱦᱟᱞ ᱟᱨ ᱠᱚᱱᱰᱤᱥᱚᱱ ᱠᱟᱱᱟ ᱱᱚᱣᱟ ᱠᱚᱫᱚ ᱜᱟᱛᱮ ᱠᱚ᱾ ᱛᱚ ᱜᱟᱛᱮ ᱠᱚ, ᱥᱮᱛᱟᱜ ᱨᱮ ᱵᱮᱨᱮᱫ ᱵᱟᱲᱟ ᱠᱟᱛᱮ ᱦᱚᱸᱜᱼᱚᱭ ᱱᱚᱝᱠᱟ ᱞᱮ ᱪᱟᱪᱩ ᱵᱟᱲᱟᱭ ᱠᱟᱱᱟ᱾ ᱜᱤᱫᱽᱨᱟᱹ ᱦᱚᱸ ᱤᱧ ᱪᱟᱪᱩ ᱵᱟᱲᱟᱭᱮᱫᱮ ᱠᱟᱱᱟ, ᱡᱚᱱᱚᱜ ᱮ ᱥᱟᱵ ᱠᱟᱫᱟ, ᱱᱩᱭ ᱧᱮᱞᱮ ᱠᱟᱱᱟ ᱯᱮ᱾ ᱟᱨ ᱠᱤᱪᱨᱤᱡ ᱠᱚ ᱵᱟᱢ ᱥᱟᱶᱦᱟ ᱫᱟᱲᱮᱭᱟᱜ ᱠᱟᱹᱱᱟᱹᱧ, ᱟᱨᱤᱧ ᱥᱟᱶᱦᱟᱭ ᱨᱮᱦᱚᱸ ᱜᱟᱛᱮᱜ ᱟᱹᱠᱤᱱ ᱛᱚ ᱱᱩᱠᱤᱱ ᱫᱚ ᱪᱮᱫ, ᱟᱛᱳ ᱚᱲᱟᱜ ᱨᱮ ᱠᱷᱟᱡ ᱫᱚ ᱵᱟᱨᱦᱮ ᱥᱮᱫ ᱜᱟᱛᱮᱜ ᱠᱚ ᱪᱟᱞᱟᱜᱼᱟ, ᱟᱭᱢᱟ ᱜᱤᱫᱽᱨᱟᱹ ᱚᱠᱟ ᱠᱚ ᱥᱮᱫ ᱪᱚᱭ ᱜᱟᱛᱮᱜᱼᱟ᱾ ᱟᱨ ᱱᱚᱸᱰᱮ ᱫᱚ ᱪᱮᱫ, ᱵᱷᱤᱛᱨᱤ ᱜᱮᱠᱤᱱ ᱜᱟᱛᱮᱜ ᱠᱟᱱᱟ, ᱠᱤᱪᱨᱤᱡ ᱠᱚ ᱥᱟᱶᱦᱟ ᱠᱟᱜᱼᱟ, ᱚᱱᱟ ᱠᱚ ᱥᱚᱸᱜᱮ ᱠᱤᱱ ᱜᱟᱛᱮᱜᱼᱟ᱾ ᱪᱮᱫ ᱠᱚ ᱪᱚ ᱟᱹᱣᱞᱟᱹ ᱪᱟᱵᱟ ᱠᱟᱜᱼᱟᱭ ᱵᱟᱹᱵᱩ ᱫᱚ, ᱯᱩᱨᱟᱹ ᱵᱟᱹᱵᱩ ᱫᱚ ᱵᱚᱞᱮ ᱵᱟᱝ, ᱤᱛᱱᱟ ᱵᱚᱫᱢᱟᱥᱤᱭᱟ, ᱤᱱᱟᱹᱜ ᱜᱟᱛᱮᱜ ᱟᱭ ᱵᱚᱞᱮ ᱵᱟᱝ, ᱟᱞᱚᱢ ᱨᱚᱲ ᱵᱟᱲᱟᱭᱟ᱾ ᱪᱚᱞᱚ᱾ ᱟᱨ ᱛᱤᱦᱤᱧ ᱫᱚ ᱥᱮᱛᱟᱜ ᱨᱮᱞᱮ ᱵᱮᱨᱮᱫ ᱮᱱᱟ ᱜᱟᱛᱮ ᱠᱚ᱾ ᱦᱮᱸ, ᱱᱚᱝᱠᱟ ᱵᱟᱲᱟᱭᱟᱞᱮ ᱟᱞᱮ ᱫᱚ ᱥᱮᱛᱟᱜ ᱨᱮ ᱵᱮᱨᱮᱫ ᱠᱟᱛᱮ ᱞᱮ ᱱᱚᱜᱼᱚ ᱱᱚᱝᱠᱟ ᱵᱟᱲᱟᱭᱟ᱾ ᱡᱚᱢ ᱧᱩ ᱫᱚ ᱛᱤᱨᱮ ᱪᱚ ᱟᱞᱮ ᱫᱚ ᱢᱮᱱᱟᱜ ᱛᱟᱞᱮᱭᱟ᱾ ᱟᱫᱚ ᱪᱮᱫ ᱠᱚᱪᱚ ᱚᱱᱟᱛᱮ ᱡᱚᱢᱟᱜ ᱤᱧ ᱫᱚᱦᱚ ᱠᱟᱜᱼᱟ ᱥᱩᱠᱷᱟ ᱛᱮ᱾ ᱵᱟᱹᱵᱩ ᱫᱚ ᱚᱱᱟᱜᱮ ᱡᱚᱢᱟᱭ ᱪᱤᱠᱟᱭᱟᱭ᱾ ᱟᱨ ᱟᱹᱭᱩᱵᱟᱜ ᱫᱟᱠᱟ ᱥᱟᱨᱮᱡ ᱠᱟᱱ ᱛᱟᱞᱮᱭᱟ, ᱚᱱᱟ ᱦᱟᱸᱜ ᱤᱧ ᱪᱷᱟᱱᱠᱟᱣ ᱫᱟᱠᱟᱭᱟᱹᱧ ᱦᱟᱸᱜ᱾ छोटा वाला तरबूज। ᱟᱨ ᱱᱚᱜᱼᱚᱭ ᱱᱚᱣᱟ तरबूज। ᱚᱱᱟ ᱜᱚᱞᱤ ᱫᱚ ᱵᱤᱴᱤ ᱫᱚ ᱥᱟᱵ ᱜᱮ ᱵᱟᱭ ᱥᱟᱵ ᱦᱚᱪᱚᱭᱟ ᱜᱟᱛᱮ ᱠᱚ᱾ ᱚᱱᱮ ᱚᱱᱠᱟ ᱠᱤᱱ ᱨᱚᱲᱟ᱾ तरबूज। दे दो ना, दे दो, दे दो। दे दो, ᱨᱮᱯᱮᱡ ᱠᱟᱱᱟ, ᱫᱮ ᱫᱚ, ᱫᱮ ᱫᱚ, ᱫᱮ ᱫᱚ, ᱫᱮ ᱫᱚ, ᱫᱮ ᱫᱚ᱾ ᱵᱟᱭ ᱮᱢᱟ ᱫᱮᱭᱟ᱾ ᱵᱟᱭ ᱮᱢᱟᱭᱟ, ᱚᱱᱮ ᱚᱱᱠᱟ ᱵᱟᱭ ᱮᱢᱟᱭᱟ᱾ ᱛᱚ ᱜᱟᱛᱮ ᱠᱚ, ᱚᱱᱟ ᱵᱟᱱᱫᱩᱠ ᱦᱚᱞᱟᱭ ᱦᱟᱛᱟᱣ ᱠᱮᱫᱟ, ᱛᱚ ᱱᱤᱛᱚᱜ ᱚᱱᱟ ᱨᱮᱱᱟᱜ ᱱᱤᱛᱚᱜ ᱫᱚ ᱮᱠᱫᱚᱢ ᱯᱩᱨᱟᱹ ᱚᱱᱟ ᱥᱚᱸᱜᱮ ᱜᱟᱛᱮᱜ ᱠᱟᱱᱟᱭ, ᱪᱤᱠᱟᱹᱜ ᱠᱟᱱᱟᱭ, ᱦᱟᱱᱛᱮ ᱱᱟᱛᱮ ᱵᱟᱲᱟᱭ ᱫᱟᱭ᱾ ᱟᱨ ᱯᱩᱨᱟᱹ ᱟᱹᱰᱤ ᱠᱷᱩᱥᱤ᱾ ᱟᱨ ᱵᱤᱴᱤ ᱦᱚᱸ, ᱵᱤᱴᱤ ᱤᱱᱟᱹᱜ ᱦᱩᱥᱤᱭᱟᱹᱨ ᱜᱤᱫᱽᱨᱟᱹ ᱠᱟᱱ ᱛᱤᱧᱟᱹ, ᱦᱮᱸ, ᱡᱟᱵ ᱵᱟᱹᱵᱩ ᱚᱱᱟ ᱜᱚᱞᱤ ᱵᱟᱭ ᱫᱤᱥᱟᱹᱭᱟ, ᱮᱴᱟᱜ ᱜᱟᱛᱮ ᱨᱮ ᱟᱨᱦᱚᱸᱭ ᱤᱭᱟᱹ ᱠᱚᱣᱟ, ᱮᱴᱟᱜ ᱜᱟᱛᱮ ᱨᱮ ᱵᱚᱞᱚᱜ ᱟᱭ, ᱛᱚ ᱚᱱᱟ ᱦᱤᱲᱤᱧ ᱞᱮᱠᱟ ᱢᱟᱱ ᱞᱚ, ᱵᱤᱴᱤ ᱫᱚ ᱚᱱᱟ ᱚᱯᱥᱮᱱ ᱨᱮ ᱪᱮᱫ ᱪᱤᱠᱟᱹᱭᱟ? ᱧᱮᱞᱮ ᱠᱟᱱᱟᱭ ᱤᱧ ᱫᱟᱫᱟ ᱵᱟᱭ ᱫᱷᱮᱭᱟᱱᱟᱜ ᱠᱟᱱᱟ, ᱩᱥᱟᱹᱨᱟᱭ ᱪᱟᱞᱟᱣ ᱜᱚᱫᱚᱜᱼᱟ, ᱚᱱᱟ ᱜᱚᱞᱤ ᱦᱟᱞᱟᱝ ᱟᱹᱜᱩ ᱜᱚᱫᱟ ᱟᱨ ᱱᱚᱝᱠᱟᱭ ᱩᱠᱩᱭᱟ ᱟᱨ ᱤᱧ ᱴᱷᱮᱡ ᱦᱤᱡᱩᱜ ᱠᱟᱛᱮ ᱦᱚᱵᱚᱨᱚᱜᱼᱟ᱾ ᱟᱫᱚ ᱩᱱᱤᱭᱟᱜ ᱦᱩᱫᱤᱥ ᱫᱚ ᱵᱚᱞᱮ, "ᱢᱟᱹᱢᱤ ᱫᱮᱠᱷᱚ ᱵᱟᱧᱪᱟᱣ ᱤᱧ ᱢᱮ, ᱜᱚᱞᱤᱧ ᱟᱹᱜᱩ ᱟᱠᱟᱫ, ᱤᱧ ᱫᱟᱫᱟ ᱵᱟᱭ ᱧᱮᱞᱤᱧ ᱠᱟᱱᱟ᱾" ᱚᱱᱟ ᱠᱟᱱ ᱛᱟᱭᱟ ᱡᱤᱱᱤᱥ ᱥᱮ ᱪᱮᱫ ᱠᱟᱱ ᱛᱟᱭᱟ? ᱜᱤᱫᱽᱨᱟᱹ ᱥᱟᱛᱮ ᱛᱟᱦᱮᱱ ᱵᱚᱞᱮ ᱵᱟᱝ, ᱠᱟᱹᱵᱷᱤ ᱨᱟᱸᱜᱟᱣ ᱦᱚᱪᱚ ᱢᱮᱭᱟ, ᱠᱟᱹᱵᱷᱤ ᱞᱟᱸᱫᱟ ᱦᱚᱪᱚ ᱢᱮᱭᱟ, ᱠᱟᱹᱵᱷᱤ ᱨᱟᱜ ᱦᱚᱪᱚ ᱢᱮᱭᱟ᱾ ᱛᱚ ᱟᱹᱰᱤ ᱢᱚᱥᱛ᱾ ᱛᱚ ᱤᱱᱠᱟ ᱜᱮ ᱠᱚᱥᱴᱚ ᱟᱨ ᱤᱱᱡᱚᱭ ᱦᱩᱭᱩᱜ ᱠᱟᱱᱟ, ᱟᱨᱦᱚᱸ ᱠᱷᱩᱥᱤ ᱦᱚᱸ, ᱨᱟᱹᱥᱠᱟᱹ ᱦᱚᱸ, ᱮᱫᱽᱨᱮ ᱦᱚᱸ, ᱟᱹᱲᱤᱥ ᱦᱚᱸ᱾ कैसे घूम रही है? ᱡᱚᱦᱟᱨ ᱡᱚᱛᱚ ᱠᱚ, ᱪᱮᱫ ᱞᱮᱠᱟ ᱢᱮᱱᱟᱜ ᱯᱮᱭᱟ? ᱦᱮᱸ? ᱜᱤᱫᱽᱨᱟᱹᱧ ᱥᱟᱵ ᱠᱟᱫᱮᱭᱟ ᱟᱨᱤᱧ ᱨᱚᱲ᱾ ᱢᱟ ᱫᱚ ᱵᱷᱮᱨ ᱵᱷᱮᱨᱮ ᱟᱹᱪᱩᱨᱚᱜ ᱠᱟᱱᱟ, ᱩᱭ ᱢᱟ ᱧᱮᱞᱮ ᱯᱮ, ᱢᱟ ᱧᱮᱞᱮ ᱯᱮ, ᱧᱮᱞᱮ ᱯᱮ ᱥᱮ᱾ ᱛᱤᱱᱟᱹᱜ ᱜᱷᱟᱹᱲᱤᱡ ᱪᱚ ᱫᱚ ᱱᱩᱠᱤᱱ ᱫᱚᱧ ᱤᱭᱟᱹ ᱵᱟᱲᱟᱭᱟ, ᱵᱤᱴᱤ ᱫᱚ ᱠᱷᱚᱴ ᱨᱮᱸᱜᱮᱡ ᱠᱤᱧ ᱠᱟᱱᱟ᱾ ᱯᱷᱨᱮᱥ ᱢᱚᱪᱟ ᱠᱚᱦᱚᱸ ᱵᱟᱹᱧ ᱵᱨᱟᱥ ᱠᱟᱱᱟ, ᱵᱟᱥᱠᱮ ᱢᱚᱪᱟ ᱛᱮ ᱢᱤᱱᱟᱹᱧᱟ ᱜᱟᱛᱮ ᱠᱚ᱾ ᱤᱥ, ᱤᱥ᱾ ᱡᱚᱭ ᱦᱤᱱᱫ᱾ ᱣᱟᱦ, ᱵᱷᱮᱨᱤ ᱜᱩᱰ᱾ ᱦᱟᱹᱱᱤ ᱧᱮᱞᱮ ᱯᱮ, ᱠᱟᱫᱟᱢ ᱛᱟᱞ ᱫᱟ, ᱡᱚᱭ ᱦᱤᱱᱫ ᱫᱟ᱾ इस, इस, इस। और एक बार जय हिंद करे तो, और एक बार। जय हिंद। ᱡᱚᱦᱟᱨ ᱡᱚᱛᱚ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱟᱠᱟᱫ ᱞᱮᱭᱟ, ᱢᱚᱡᱽ ᱜᱮ ᱢᱮᱱᱟᱜ ᱞᱮᱭᱟ᱾ ᱟᱥᱟᱭᱮᱫᱟᱹᱧ ᱟᱯᱮ ᱦᱚᱸᱯᱮ ᱢᱚᱡᱽ ᱜᱮᱭᱟ᱾ ᱟᱨ ᱛᱮᱦᱮᱧᱟᱜ ᱢᱤᱫᱴᱮᱡ ᱱᱟᱣᱟ ᱵᱞᱚᱜᱥ ᱨᱮ, ᱱᱟᱣᱟᱱᱟᱜ ᱫᱤᱱ ᱨᱮ ᱟᱨ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱪᱚᱞᱚ, ᱵᱷᱤᱰᱤᱭᱳ ᱨᱮ ᱞᱟᱦᱟ ᱥᱮᱫ ᱧᱮᱞ ᱯᱮ ᱪᱮᱫ ᱞᱮ ᱪᱮᱠᱟᱭᱮᱫ ᱠᱟᱱᱟ ᱱᱟᱦᱟᱜ, ᱚᱱᱟᱜᱤᱧ ᱠᱚᱱᱴᱤᱱᱤᱭᱩᱭᱟ᱾ ᱟᱨ ᱱᱤᱛᱚᱜ ᱫᱚ ᱯᱷᱤᱞᱦᱟᱞ ᱥᱮᱛᱟᱜ ᱨᱮ ᱵᱮᱨᱮᱫ ᱠᱟᱛᱮ ᱫᱚ ᱦᱮᱱᱮ ᱱᱤᱝᱠᱟ ᱜᱮ ᱜᱤᱫᱽᱨᱟᱹ ᱠᱚ ᱟᱹᱭᱩᱨ ᱵᱟᱲᱟ ᱥᱚᱸᱜᱮ, ᱜᱤᱫᱽᱨᱟᱹ ᱥᱚᱸᱜᱮ ᱛᱮ ᱴᱟᱭᱤᱢ ᱯᱟᱥ ᱦᱩᱭᱩᱜ ᱠᱟᱱᱟ, ᱜᱤᱫᱽᱨᱟᱹ ᱥᱚᱸᱜᱮ ᱜᱟᱛᱮ ᱵᱟᱲᱟᱭ ᱦᱩᱭᱩᱜ ᱠᱟᱱᱟ ᱜᱟᱛᱮ ᱠᱚ᱾ ᱟᱨ ᱠᱟᱹᱢᱤ ᱠᱚᱫᱚ ᱛᱤᱨᱮᱪᱚ ᱱᱟᱦᱟᱜ ᱱᱮ ᱦᱚᱲᱟᱜ ᱟᱯᱱᱟᱨᱟᱜ ᱞᱮᱠᱟ ᱛᱮᱫᱚ ᱠᱟᱹᱢᱤ ᱫᱚ ᱵᱟᱝ ᱦᱩᱭᱩᱜᱼᱟ᱾ ᱵᱤᱴᱤ ᱱᱤᱛᱚᱜ ᱫᱚ ᱟᱹᱭᱩᱨ ᱵᱟᱲᱟᱭ ᱦᱚᱪᱚᱭᱮᱫᱤᱧ ᱠᱟᱱᱟ ᱚᱱᱠᱟ ᱛᱤᱨᱮ ᱥᱟᱵ ᱠᱟᱛᱮ, ᱟᱨ ᱠᱤᱪᱨᱤᱡ ᱠᱚ ᱢᱮᱱᱟᱜ ᱛᱟᱞᱮᱭᱟ, ᱟᱨ ᱠᱟᱹᱢᱤ ᱠᱚᱫᱚ ᱛᱤᱨᱮᱪᱚ ᱱᱟᱦᱟᱜ ᱚᱱᱮ ᱚᱱᱠᱟ ᱜᱮ᱾ ᱟᱞᱮ ᱫᱚ ᱮᱱᱠᱷᱟᱱ ᱜᱮᱞᱮ ᱛᱟᱦᱮᱱᱟ᱾ ᱟᱞᱚᱢ ᱚᱱᱠᱟᱭᱟ ᱵᱤᱴᱤ, ᱚᱱᱟ ᱫᱚ ᱢᱟᱹᱭᱞᱟᱹ ᱠᱟᱱᱟ, ᱚᱱᱟ ᱦᱚᱞᱟᱱᱚᱜ ᱚᱱᱟ ᱟᱹᱜᱩ ᱞᱮᱫᱟ᱾ दवाई था मम्मी का। दवाई था ना बेटी मम्मी का। दादा, मम्मी का दवाई। ए, उधर फेंक दो, फेंकेंगे। हम दोनों का ना, हम दोनों का सामान ना, सामान। एक तो फेंक दो तो हम नहीं उतरने वाला था। काहे तुम गिरते रहते हो? पसंद नहीं। और थोड़ा छोड़ देती है। तुम गंदी मम्मी हो। क्या? मेरा बंधु हो जाता है। तुम किचन में तुम ले लिया ना बेटा। ᱟᱹᱰᱤᱧ ᱞᱟᱸᱜᱟᱭᱮᱱᱟ ᱜᱟᱛᱮ ᱠᱚ, ᱵᱤᱴᱤ ᱦᱮᱡ ᱠᱟᱛᱮ ᱤᱧ ᱡᱚᱜ ᱠᱮᱫᱟ᱾ ᱱᱮᱸᱰᱮ ᱢᱚᱛᱚᱧ ᱡᱚᱜ ᱞᱟᱦᱟ ᱠᱮᱫᱟ, ᱦᱚᱞ ᱞᱟᱦᱟ᱾ ᱱᱚᱣᱟ ᱤᱭᱟᱹᱛᱮᱧ ᱡᱚᱜ ᱠᱮᱫᱟ, ᱦᱚᱞ ᱫᱚ ᱛᱟᱵᱮᱱ ᱠᱚᱠᱤᱱ ᱦᱤᱨᱤᱡ ᱠᱟᱜᱼᱟ, ᱦᱚᱞᱟᱱᱚᱜ ᱵᱤᱥᱠᱤᱴ ᱠᱚᱠᱤᱱ ᱡᱚᱢ ᱠᱮᱫᱟ, ᱵᱤᱥᱠᱤᱴ ᱠᱚᱠᱤᱱ ᱜᱩᱸᱰᱟᱹ ᱪᱟᱵᱟᱣ ᱠᱟᱜᱼᱟ ᱜᱟᱛᱮ ᱠᱚ᱾ ᱡᱟᱸᱜᱟ ᱫᱚᱦᱚ ᱦᱚᱸ ᱨᱟᱜᱟᱲ ᱨᱩᱜᱩᱲ, ᱨᱟᱜᱟᱲ ᱨᱩᱜᱩᱲ ᱟᱹᱭᱠᱟᱹᱜ ᱠᱟᱱᱟ, ᱢᱚᱡᱽ ᱵᱟᱭ ᱟᱹᱭᱠᱟᱹᱜ ᱠᱟᱱᱟ᱾ ᱛᱟᱞᱟ ᱛᱟᱞᱟᱛᱮᱧ ᱡᱚᱜ ᱥᱟᱯᱷᱟ ᱠᱮᱫᱟ, ᱱᱟ ᱠᱟᱪᱟ ᱠᱩᱪᱟ ᱫᱚ ᱯᱩᱨᱟᱹ, ᱢᱚᱛᱞᱚᱵ ᱵᱟᱠᱚ ᱢᱮᱱᱟ, ᱠᱞᱤᱱᱞᱤ ᱫᱚ ᱵᱟᱹᱧ ᱡᱚᱜ ᱞᱮᱫᱟ, ᱯᱩᱨᱟᱹ ᱠᱞᱤᱱ ᱫᱚ ᱵᱟᱹᱧ ᱡᱚᱜ ᱞᱮᱫᱟ, ᱯᱩᱨᱟᱹ ᱨᱩᱢ ᱠᱚᱨᱮ ᱠᱷᱚᱡ ᱫᱚ ᱵᱟᱹᱧ ᱡᱚᱜ ᱞᱮᱫᱟ᱾ ᱡᱚᱜᱟᱹᱧ ᱦᱟᱸᱜ ᱛᱤᱨᱮ ᱥᱚᱢᱚᱭ ᱧᱟᱢᱟ, ᱱᱩᱠᱤᱱ ᱛᱤᱨᱠᱤᱱ ᱛᱷᱤᱨᱚᱜᱼᱟ, ᱚᱱᱟ ᱟᱫᱷᱟᱨ ᱛᱮᱧ ᱡᱚᱜᱟ ᱱᱟᱦᱟᱜ᱾ ᱚᱱᱛᱮ ᱨᱮᱧ ᱡᱚᱜ ᱯᱩᱸᱡᱤ ᱠᱟᱫᱟ᱾ ᱟᱨ ᱱᱚᱸᱰᱮ ᱛᱟᱞᱟᱨᱮ ᱱᱚᱣᱟ ᱯᱟᱹᱴᱭᱟᱹ ᱦᱚᱸ ᱱᱚᱜᱼᱚᱭ ᱱᱚᱣᱟ ᱞᱮ ᱟᱴᱮᱫ ᱠᱟᱜ ᱛᱮ ᱱᱚᱣᱟ ᱢᱮᱴ, ᱱᱚᱣᱟ ᱦᱚᱸ ᱮᱠᱫᱚᱢ ᱤᱭᱟᱹ ᱪᱟᱵᱟᱣ ᱟᱠᱟᱱ ᱛᱟᱦᱮᱸᱱᱟ᱾ ᱮᱠᱫᱚᱢ ᱤᱭᱟᱹ ᱜᱮ ᱟᱹᱭᱠᱟᱹᱜ ᱠᱟᱱᱟ, ᱨᱟᱜᱟᱭ ᱨᱩᱜᱩᱭ ᱟᱹᱭᱠᱟᱹᱜ ᱠᱟᱱᱟ᱾ ᱛᱚᱵᱮ ᱨᱟᱜ ᱫᱟ ᱠᱟᱹᱴᱤᱡ ᱠᱚ, ᱴᱷᱤᱠ ᱜᱮᱭᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱮᱱᱠᱟ ᱠᱚᱥᱴᱚ ᱢᱚᱥᱴᱚ ᱜᱮ ᱛᱟᱦᱮᱱ ᱦᱩᱭᱩᱜᱼᱟ᱾ ᱥᱟᱵ ᱠᱮᱫ ᱛᱮ ᱡᱟᱭᱜᱟ ᱛᱮᱠᱚ ᱵᱤᱴᱤ ᱡᱷᱟᱲᱩ ᱞᱟᱜᱟᱭᱮᱜᱮ ᱫᱮᱠᱷᱚ᱾ ᱵᱤᱴᱤ ᱮᱢ ᱠᱟᱛᱮ ᱤᱧ ᱡᱚᱜ ᱠᱮᱫᱟ ᱛᱚ ᱜᱟᱛᱮ ᱠᱚ, ᱟᱫᱚ ᱵᱚᱞᱮ ᱡᱚᱱᱚᱜ ᱮ ᱥᱟᱵ ᱟᱹᱜᱩ ᱠᱮᱫᱟ ᱦᱟᱱᱛᱮ ᱠᱷᱚᱡ᱾ ᱱᱚᱣᱟ ᱫᱚ ᱯᱩᱨᱟᱱᱟ ᱨᱤᱡᱮᱠᱴ ᱣᱟᱞᱟ ᱡᱷᱟᱲᱩ ᱠᱟᱱᱟ᱾ ᱟᱨ ᱡᱷᱟᱲᱩᱭ ᱟᱹᱜᱩ ᱠᱮᱫᱟ ᱦᱟᱱᱛᱮ ᱠᱷᱚᱡ ᱟᱨ ᱳᱭ ᱛᱤᱸᱜᱩᱭᱮᱱᱟ ᱵᱚᱞᱮ᱾ ᱦᱳᱭ, ᱧᱮᱞᱮ ᱯᱮ, ᱡᱚᱱᱚᱜ ᱮ ᱟᱹᱜᱩ ᱠᱮᱫᱟ ᱵᱚᱞᱮ᱾ ᱠᱩᱲᱤ ᱜᱤᱫᱽᱨᱟᱹ ᱫᱚ ᱡᱚᱱᱚᱜ ᱠᱚᱜᱮ ᱠᱚ ᱥᱟᱵ ᱵᱟᱲᱟᱭᱟ, ᱜᱟᱛᱮᱜ ᱟᱠᱚ ᱡᱚᱱᱚᱜ ᱠᱚᱛᱮ, ᱫᱟᱠᱟ ᱴᱩᱠᱩᱡ ᱠᱚᱛᱮ᱾ ᱦᱟᱹᱱᱩ ᱡᱷᱟᱲᱩᱭᱟᱭ ᱵᱤᱴᱤ ᱫᱚ, ᱣᱟᱣ᱾ ᱵᱤᱴᱤ ᱦᱚᱸ ᱡᱷᱟᱲᱩᱭ ᱞᱟᱜᱟᱣ ᱱᱟ ᱛᱤᱧᱟ ᱱᱛᱮ ᱫᱚ᱾ ᱛᱚᱵᱮ ᱟᱣᱥᱟᱱ ᱠᱤᱫᱤᱧᱟᱢ ᱱᱩ ᱵᱤᱴᱤ᱾ ᱮ ᱯᱨᱤᱱᱥᱮᱥ, ᱯᱨᱤᱱᱥᱮᱥ ᱟᱣᱥᱟᱱ ᱠᱤᱫᱤᱧᱟ ᱱᱛᱮ ᱫᱚ ᱯᱨᱤᱱᱥᱮᱥ ᱫᱚ᱾ ᱯᱨᱤᱱᱥᱮᱥ ᱫᱚ ᱟᱣᱥᱟᱱ ᱠᱤᱫᱤᱧᱟ ᱱᱛᱮ ᱫᱚ᱾ ᱥᱟᱵᱮᱧ ᱠᱟᱱᱟ ᱩᱭ ᱡᱷᱟᱲᱩ, ᱡᱷᱟᱲᱩ ᱮᱞᱟ ᱵᱤᱴᱤ, अभी नहीं झाड़ू करेंगे बेटी, झाड़ू लग गया, झाड़ू लगा लिए ना, अभी झाड़ू किए जो साफ हो गया, देखो क्लीन हो गया, देखो, हाँ क्लीन हो गया, देखो तो, अब इतना ही झाड़ू करेंगे। ᱛᱚ ᱜᱟᱛᱮ ᱠᱚ ᱧᱮᱞᱮ ᱠᱟᱱᱟ ᱯᱮ, ᱵᱤᱴᱤ ᱵᱚᱞᱮ ᱦᱮᱣ ᱠᱟᱛᱮ ᱤᱧ ᱡᱚᱜ ᱠᱮᱫᱟ, ᱟᱫᱚ ᱦᱚᱸᱜᱼᱚᱭ ᱛᱤ ᱥᱟᱵᱮᱧ ᱠᱟᱱᱟ, ᱫᱮᱞᱟ ᱵᱚᱞᱮ ᱞᱟᱝ ᱡᱷᱟᱲᱩᱭᱟ ᱱᱚᱜᱼᱚᱭ᱾ ᱧᱮᱞᱮ ᱛᱟᱭ ᱯᱮ ᱫᱤᱢᱟᱜᱽ᱾ ᱦᱮᱸ, ᱦᱮᱸ, ᱡᱷᱟᱲᱩᱭᱟᱞᱟᱝ ᱦᱟᱸᱜ ᱵᱤᱴᱤ᱾ अभी नहीं झाड़ू करेंगे। ᱟᱢ ᱫᱩᱫᱩ, ᱟᱢ ᱡᱟᱹᱯᱤᱫ ᱠᱟᱢ ᱞᱟᱹᱜᱤᱫ ᱤᱧ ᱫᱩᱲᱩᱵ ᱱᱟ ᱵᱚᱞᱮ, ᱱᱤᱛᱚᱜ ᱦᱚᱵᱚᱨ ᱠᱮᱫᱮᱭᱟᱹᱧ ᱟᱨ ᱱᱤᱛᱚᱜ ᱫᱚᱭ ᱜᱟᱛᱮᱜ ᱮ ᱫᱷᱩᱨᱟᱹᱣ ᱱᱟ᱾ चलो तबे बर्तन सब साफ करेंगे बेटी।